ᱞᱟᱦᱟᱛᱮ ᱡᱩᱫᱤᱧ ᱵᱟᱲᱟᱭ ᱠᱮᱭᱟ ᱥᱮ, ᱦᱮᱸ᱾ ᱟᱨ ᱱᱮᱛᱟᱨ ᱫᱚ ᱦᱚᱸᱜᱼᱚ ᱱᱚᱝᱠᱟ ᱱᱤᱨᱢᱟ ᱠᱚᱫᱚ ᱵᱟᱝ ᱨᱮᱦᱚᱸ ᱜᱟᱱᱚᱜᱼᱟ, ᱡᱩᱫᱤ ᱟᱯᱮᱭᱟᱜ ᱫᱟᱲᱮ ᱢᱮᱱᱟᱜ ᱟᱠᱟᱫᱟ, ᱱᱚᱝᱠᱟ ᱚᱨᱤᱡᱤᱱᱟᱞ ᱱᱤᱨᱢᱟ ᱞᱮᱠᱟᱜᱮ ᱯᱷᱚᱛᱚᱜ ᱠᱟᱱᱟ, ᱦᱮᱸ ᱥᱮ? ᱡᱚᱦᱟᱨ ᱜᱮ ᱥᱟᱱᱟᱢ ᱠᱚᱜᱮ, ᱟᱨ ᱛᱮᱦᱮᱧᱟᱜ ᱵᱞᱚᱜ ᱨᱮ ᱥᱟᱹᱜᱩᱱ ᱫᱟᱨᱟᱢᱮᱫ ᱯᱮᱭᱟᱹᱧ᱾ ᱟᱨ ᱪᱮᱫᱠᱟ ᱢᱮᱱᱟᱜ ᱯᱮᱭᱟ? ᱟᱥᱟᱭᱟᱹᱧ ᱦᱚᱭᱛᱳ ᱱᱟᱯᱟᱭ ᱜᱮ ᱢᱮᱱᱟᱜ ᱯᱮᱭᱟ᱾ ᱟᱨ ᱡᱟᱦᱟᱸ ᱢᱟᱲᱟᱝ ᱛᱮ ᱵᱞᱚᱜ ᱤᱧ ᱵᱮᱱᱟᱣᱮᱫ ᱯᱮ ᱛᱟᱦᱮᱱᱟ, ᱦᱮᱸ ᱥᱮ, ᱡᱮ ᱱᱚᱣᱟ ᱫᱚ ᱥᱟᱵᱚᱱ ᱫᱟᱨᱮ ᱠᱟᱱᱟ, ᱥᱟᱵᱚᱱ ᱡᱚ ᱠᱟᱱᱟ, ᱦᱮᱸ ᱥᱮ, ᱠᱤᱱᱛᱩ ᱚᱱᱟ ᱨᱮᱱᱟᱜ ᱧᱩᱛᱩᱢ ᱵᱟᱲᱟᱭ ᱦᱩᱭᱱᱟ ᱡᱮ ᱚᱱᱟ ᱨᱮᱱᱟᱜ ᱫᱟᱨᱮ ᱨᱮᱱᱟᱜ ᱧᱩᱛᱩᱢ ᱫᱚ ᱦᱩᱭᱩᱜ ᱠᱟᱱᱟ ᱨᱤᱴᱟ ᱫᱟᱨᱮ, ᱦᱮᱸ ᱥᱮ, ᱢᱟᱱᱮ ᱨᱤᱴᱟ ᱯᱷᱚᱞ ᱠᱚ ᱞᱟᱹᱭᱫᱟ, ᱢᱟᱱᱮ ᱨᱤᱴᱟ ᱡᱚ ᱟᱵᱚ ᱥᱟᱱᱛᱟᱲ ᱛᱮᱫᱚ ᱵᱚᱱ ᱢᱮᱛᱟᱜ ᱠᱟᱱᱟ, ᱦᱮᱸ ᱥᱮ᱾ ᱚᱱᱟ ᱨᱤᱴᱟ ᱡᱚ ᱜᱮ ᱦᱟᱸᱜ ᱡᱟᱦᱟᱸ ᱵᱚᱱ ᱛᱤᱭᱳᱜ ᱞᱮᱫ ᱛᱟᱦᱮᱱᱟ, ᱱᱚᱜᱼᱚ ᱱᱟ ᱫᱷᱟᱨᱮ ᱨᱮᱯᱮ ᱧᱮᱞ ᱮᱫᱟ, ᱱᱚᱜᱼᱚᱭ ᱛᱟᱥᱮ ᱦᱩᱭ ᱠᱟᱱᱟ, ᱦᱮᱸ ᱥᱮ, ᱱᱚᱜᱼᱚᱭ ᱛᱟᱥᱮ ᱦᱩᱭ ᱠᱟᱱᱟ᱾ ᱟᱨ ᱱᱚᱣᱟ ᱛᱮᱜᱮ ᱛᱮᱦᱮᱧ ᱫᱚ ᱦᱟᱸᱜ ᱡᱟᱢᱟ ᱵᱟᱹᱦᱩ ᱥᱟᱯᱷᱟᱭ ᱞᱟᱹᱜᱤᱫ ᱟᱭ᱾ ᱟᱨ ᱪᱮᱫᱠᱟ ᱥᱟᱯᱷᱟᱜ ᱠᱟᱱᱟ ᱦᱟᱸᱜ ᱧᱮᱞ ᱛᱟᱵᱚᱱ ᱯᱮ ᱦᱟᱸᱜ, ᱦᱮᱸ ᱥᱮ᱾ ᱠᱤᱱᱛᱩ ᱪᱮᱫ ᱛᱮᱢ ᱥᱟᱯᱷᱟᱭ ᱞᱟᱹᱜᱤᱫ ᱡᱟᱢᱟ ᱠᱚ, ᱞᱟᱹᱭ ᱢᱮ? ᱚᱱᱟ ᱤᱭᱟᱹ ᱛᱮ, ᱥᱟᱵᱚᱱ ᱫᱟᱨᱮ ᱨᱮᱱᱟᱜ ᱥᱟᱵᱚᱱ ᱛᱮ᱾ ᱚᱱᱟ ᱨᱤᱴᱷᱟ ᱡᱚ ᱛᱮ, ᱛᱟᱭ ᱛᱚ? ᱦᱳᱭ᱾ ᱞᱟᱦᱟ ᱛᱮᱫᱚ ᱧᱩᱛᱩᱢ ᱵᱟᱵᱚᱱ ᱵᱟᱲᱟᱭ ᱛᱟᱦᱮᱱᱟ᱾ ᱟᱨ ᱦᱚᱸᱜᱼᱚ ᱱᱚᱛᱮ ᱨᱮᱯᱮ ᱧᱮᱞ ᱮᱫᱟ, ᱦᱚᱸᱜᱼᱚᱭ ᱜᱮᱸᱫᱟᱜ ᱠᱚ ᱫᱚᱦᱚ ᱟᱠᱟᱫᱟᱭ᱾ ᱜᱮᱸᱫᱟᱜ ᱯᱮ ᱧᱮᱞ ᱮᱫᱟ ᱛᱚ, ᱱᱚᱣᱟ ᱠᱚᱜᱮ ᱥᱟᱯᱷᱟᱭ ᱞᱟᱹᱜᱤᱫ ᱦᱮᱸ ᱥᱮ? ᱥᱟᱯᱷᱟᱭ ᱢᱮ, ᱪᱮᱫᱠᱟᱢ ᱥᱟᱯᱷᱟᱭ ᱞᱟᱹᱜᱤᱫ? ᱟᱨ ᱱᱤᱭᱟᱹ ᱠᱚ ᱥᱟᱯᱷᱟ, ᱦᱳᱭ, ᱱᱤᱭᱟᱹ᱾ ᱦᱳᱭ, ᱜᱟᱛᱮ ᱠᱚᱯᱮ ᱧᱮᱞ ᱮᱫᱟ ᱥᱮ, ᱱᱚᱜᱼᱚ ᱱᱚᱝᱠᱟ ᱥᱟᱵᱚᱱ ᱡᱚ ᱛᱮ, ᱦᱮᱸ ᱥᱮ, ᱡᱟᱦᱟᱸ ᱨᱤᱴᱷᱟ ᱡᱚ ᱛᱮ ᱦᱟᱸᱜ ᱥᱟᱯᱷᱟ ᱦᱩᱭᱩᱜ ᱠᱟᱱᱟ᱾ ᱟᱨ ᱦᱚᱸᱜᱼᱚᱭ ᱯᱷᱚᱛᱚ ᱟᱨᱟᱢᱵᱚ ᱜᱚᱫ ᱟᱠᱟᱱᱟ, ᱦᱮᱸ ᱥᱮ᱾ ᱟᱨ ᱱᱮᱛᱟᱨ ᱫᱚ ᱦᱚᱸᱜᱼᱚ ᱱᱚᱝᱠᱟᱱ ᱱᱤᱨᱢᱟ ᱠᱚᱫᱚ ᱵᱟᱝ ᱨᱮᱦᱚᱸ ᱜᱟᱱᱚᱜᱼᱟ, ᱡᱩᱫᱤ ᱟᱯᱮᱭᱟᱜ ᱫᱟᱨᱮ ᱢᱮᱱᱟᱜ ᱟᱠᱟᱫᱟ, ᱱᱚᱝᱠᱟᱱ ᱱᱤᱨᱢᱟ ᱠᱚᱫᱚ ᱟᱫᱚ ᱢᱤᱴᱟᱨ ᱪᱟᱵᱟ ᱟᱠᱟᱱ ᱛᱮ, ᱦᱮᱸ ᱥᱮ, ᱠᱷᱟᱹᱞᱤ ᱱᱚᱣᱟ ᱡᱚ ᱠᱷᱟᱱ ᱜᱮ ᱦᱩᱭᱩᱜᱼᱟ᱾ ᱱᱚᱣᱟ ᱦᱟᱸᱜ ᱟᱨ ᱢᱤᱫ ᱯᱨᱚᱠᱟᱨ ᱛᱮ ᱥᱟᱯᱷᱟ ᱵᱮᱥ ᱪᱮᱦᱨᱟ ᱜᱟᱱᱚᱜᱼᱟ᱾ ᱱᱚᱣᱟ ᱡᱚ ᱛᱮᱠᱮ ᱠᱮᱫᱟ ᱯᱮ, ᱛᱮᱠᱮ ᱞᱮᱱᱠᱷᱟᱱ ᱜᱮ ᱯᱷᱚᱛᱚ ᱯᱩᱨᱟᱹ ᱫᱚᱢᱮ ᱯᱷᱚᱛᱚ ᱩᱰᱩᱝᱚᱜᱼᱟ᱾ ᱟᱫᱚ ᱚᱱᱟ ᱠᱤᱪᱷᱩ ᱞᱟᱲᱮᱡ ᱦᱚᱪᱚᱣᱟᱜ ᱯᱮ, ᱠᱤᱪᱷᱩ ᱦᱟᱞᱠᱟ ᱞᱟᱲᱮᱡ ᱠᱟᱛᱮ, ᱢᱟᱱᱮ ᱡᱟᱛᱮ ᱛᱩᱱᱩᱢ ᱜᱟᱱᱚᱜ ᱢᱟ, ᱵᱟᱠᱷᱟᱱ ᱫᱚ ᱡᱟᱢᱟ ᱯᱮᱱᱴ ᱠᱚ ᱠᱟᱠᱟᱲ ᱠᱩᱠᱩᱲᱚᱜᱼᱟ ᱛᱚ᱾ ᱠᱤᱪᱷᱩ ᱛᱟᱨᱯᱚᱨᱮ ᱯᱮ ᱡᱚᱵᱮ ᱞᱮᱱᱠᱷᱟᱱ ᱚᱱᱟ ᱠᱚᱫᱚ ᱥᱮ ᱵᱤᱥᱟᱞ ᱥᱟᱯᱷᱟᱜᱼᱟ᱾ ᱟᱯᱮ ᱵᱚᱨᱚᱝ ᱴᱨᱟᱭ ᱠᱟᱛᱮ ᱯᱮ ᱧᱮᱞ ᱯᱮ᱾ ᱟᱹᱞᱤᱧ ᱛᱚ ᱴᱨᱟᱭ ᱠᱟᱛᱮ ᱞᱤᱧ ᱧᱮᱞ ᱮᱫᱟ, ᱦᱮᱸ ᱥᱮ᱾ ᱛᱟᱨᱯᱚᱨᱮ ᱧᱮᱞ ᱠᱟᱛᱮ ᱟᱯᱮ ᱦᱚᱸ ᱯᱚᱨᱮ ᱠᱚᱨᱟᱣ ᱯᱮ, ᱦᱮᱸ ᱥᱮ᱾ ᱟᱨ ᱡᱟᱦᱟᱸᱭ ᱠᱚᱣᱟᱜ ᱫᱟᱨᱮ ᱢᱮᱱᱟᱜ ᱟᱠᱟᱫᱟ, ᱱᱤᱥᱪᱳᱭ ᱵᱟᱲᱟᱭ ᱦᱚᱪᱚ ᱞᱤᱧ ᱯᱮ, ᱦᱮᱸ ᱥᱮ᱾ ᱦᱮᱸ, ᱢᱮᱛᱟ ᱠᱚᱢ ᱠᱟᱹᱴᱤᱡ ᱵᱟᱲᱟᱭ ᱦᱚᱪᱚ ᱞᱤᱧ ᱯᱮ᱾ ᱦᱳᱭ᱾ ᱵᱟᱲᱟᱭ ᱦᱚᱪᱚ ᱞᱤᱧ ᱯᱮ, ᱦᱮᱸ ᱥᱮ᱾ ᱮ ᱫᱟᱨᱩᱱ ᱯᱷᱚᱛᱚᱜ ᱠᱟᱱ ᱫᱚᱭ, ᱫᱟᱨᱩᱱ ᱜᱮᱭᱟ, ᱦᱮᱸ? ᱫᱚᱢᱮ ᱯᱷᱚᱛᱚᱜ ᱠᱟᱱᱟ᱾ ᱦᱮᱸ ᱥᱮ? ᱟᱹᱰᱤ ᱫᱚᱢᱮ ᱯᱷᱚᱛᱚᱜ ᱠᱟᱱᱟ, ᱦᱮᱸ? ᱫᱚᱢᱮ ᱯᱷᱚᱛᱚᱜ ᱠᱟᱱᱟ᱾ ᱤᱭᱟᱹ ᱜᱩᱸᱰᱟᱹ ᱢᱮ᱾ ᱚᱱᱟ ᱫᱚ ᱡᱟᱝ ᱢᱮᱱᱟᱜ ᱫᱚ᱾ ᱵᱟᱝ, ᱚᱱᱟ ᱪᱚᱠᱟᱜ ᱠᱚᱫᱚ ᱪᱮᱫ ᱪᱷᱟᱲᱟᱣ ᱪᱟᱵᱟ ᱠᱟᱫᱟ? ᱢᱟᱥᱮ ᱠᱟᱹᱴᱤᱡ ᱤᱭᱟᱹ ᱨᱟᱠᱟᱵ ᱢᱮᱥᱮ᱾ ᱜᱟᱛᱮ ᱯᱮ ᱧᱮᱞ ᱮᱫᱟ, ᱯᱩᱨᱟᱹ ᱚᱨᱤᱡᱤᱱᱟᱞ ᱱᱤᱨᱢᱟ ᱞᱮᱠᱟ ᱜᱮ ᱯᱷᱚᱛᱚᱜ ᱠᱟᱱᱟ, ᱦᱮᱸ ᱥᱮ? ᱧᱮᱞ ᱠᱮᱫᱟ ᱯᱮ? ᱟᱫᱚ ᱟᱨ ᱱᱚᱣᱟ ᱫᱚ ᱪᱚᱠᱟᱜ ᱠᱟᱱᱟ, ᱱᱚᱣᱟ ᱥᱟᱵᱚᱱ, ᱚᱱᱟ ᱠᱚ ᱥᱟᱵᱚᱱ ᱞᱮᱠᱟᱱᱟᱜ ᱫᱚ ᱩᱰᱩᱝ ᱪᱟᱵᱟ ᱟᱠᱟᱱᱟ᱾ ᱚᱱᱟ ᱠᱚ ᱜᱮᱡᱮᱨ ᱢᱮᱥᱮ᱾ ᱟᱨ ᱱᱚᱣᱟ ᱫᱚ ᱵᱟᱝ ᱜᱮᱡᱮᱨᱚᱜᱼᱟ ᱭᱟ᱾ ᱵᱟᱝ ᱜᱮᱡᱮᱨᱚᱜᱼᱟ? ᱟᱢ ᱜᱩᱸᱰᱟᱹᱭ ᱢᱮ, ᱜᱩᱸᱰᱟᱹ ᱪᱮᱥᱴᱟᱭ ᱢᱮ᱾ ᱵᱟᱝ ᱜᱩᱸᱰᱟᱹ, ᱚᱱᱟ ᱫᱚ ᱪᱷᱟᱞ ᱠᱟᱱᱟ᱾ ᱟᱫᱚ ᱚᱱᱟ ᱠᱷᱟᱹᱛᱤᱨ ᱜᱤᱧ ᱞᱟᱹᱭᱮᱫ ᱛᱟᱦᱮᱱᱟ ᱡᱮ ᱛᱤᱠᱤ ᱞᱮᱱᱠᱷᱟᱱ ᱥᱮ ᱟᱹᱰᱤ ᱚᱱᱟ ᱠᱚ ᱜᱮᱡᱮᱨ ᱠᱚᱜᱼᱟ ᱥᱮ ᱟᱨᱚ ᱵᱷᱟᱜᱮ ᱧᱚᱜ ᱯᱷᱚᱛᱚ ᱩᱰᱩᱝ ᱠᱚᱜᱼᱟ, ᱦᱮᱸ ᱥᱮ? ᱦᱳᱭ᱾ ᱞᱟᱹᱜᱤᱫ ᱚᱱᱟ ᱠᱚ ᱟᱹᱜᱩᱭ ᱯᱮ ᱫᱟᱹᱭ᱾ ᱱᱚᱜᱼᱚᱭ ᱯᱮ ᱧᱮᱞ ᱮᱫᱟ ᱵᱟᱹᱦᱩ ᱛᱤᱱᱟᱹᱜ ᱱᱚᱜᱽᱨᱟ ᱱᱚᱜᱽᱨᱟ ᱟᱹᱜᱩᱭᱮᱫᱟ ᱦᱟᱸᱜ᱾ ᱱᱚᱣᱟ ᱠᱚᱫᱚ ᱢᱟᱱᱮ ᱵᱟᱹᱫᱽ ᱨᱮ ᱦᱮᱲᱦᱮᱫ ᱪᱟᱞᱟᱣ ᱦᱩᱭ ᱞᱮᱱᱟ ᱛᱚ, ᱠᱟᱹᱢᱤ ᱠᱟᱛᱮ ᱡᱟᱦᱟᱸ ᱞᱚᱥᱚᱫ ᱟᱠᱟᱱᱟ ᱚᱱᱠᱟᱱᱟᱜ ᱠᱚ ᱩᱫᱩᱜ ᱟᱠᱚ ᱢᱮ, ᱪᱮᱫᱠᱟ ᱛᱤᱱᱟᱹᱜ ᱞᱚᱥᱚᱫ ᱟᱠᱟᱱᱟ᱾ ᱵᱮᱥ ᱪᱮᱦᱨᱟ ᱥᱟᱵ ᱢᱮᱥᱮ ᱯᱟᱥᱱᱟᱣ ᱠᱟᱛᱮ᱾ ᱱᱚᱜᱼᱚᱭ ᱛᱚ ᱧᱮᱞᱚᱜ ᱠᱟᱱᱟ ᱩᱱᱤ᱾ ᱮ ᱵᱟᱯ, ᱱᱚᱜᱼᱚᱭ ᱨᱟᱠᱟᱵ ᱛᱮᱜᱮ ᱥᱟᱯᱷᱟ ᱜᱮ ᱧᱮᱞᱮᱱ ᱫᱚ᱾ ᱢᱟᱥᱮ ᱚᱱᱟ ᱦᱮᱸᱫᱮ ᱨᱟᱠᱟᱵ ᱢᱮᱥᱮ, ᱟᱹᱰᱤ ᱪᱮᱦᱨᱟ ᱧᱮᱞᱮᱱ ᱫᱚ᱾ ᱢᱟᱥᱮ, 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 ᱢᱟᱥᱮ᱾ ᱦᱮᱸᱫᱮ ᱨᱟᱠᱟᱵ ᱢᱮᱥᱮ ᱠᱟᱹᱴᱤᱡ ᱪᱩᱞᱩᱝ᱾ ᱪᱚᱠ ᱪᱚᱠ ᱧᱮᱞᱚᱜ ᱠᱟᱱᱟ ᱥᱮ ᱵᱟᱝ? ᱚᱱᱟ ᱟᱨᱟᱜ ᱠᱚ ᱠᱟᱞᱟᱨ ᱪᱮᱫᱠᱟ ᱧᱮᱞᱚᱜ ᱠᱟᱱᱟ ᱧᱮᱞ ᱢᱮ᱾ ᱦᱮᱸ, ᱟᱹᱰᱤ ᱵᱟᱥᱛᱚᱵ ᱜᱮ ᱥᱟᱯᱷᱟᱜ ᱠᱟᱱᱟ, ᱦᱮᱸ᱾ ᱞᱟᱦᱟᱛᱮ ᱡᱩᱫᱤᱧ ᱵᱟᱲᱟᱭ ᱠᱮᱭᱟ ᱥᱮ, ᱦᱮᱸ, ᱢᱟᱱᱮ ᱟᱢ ᱟᱭᱨᱤ ᱟᱹᱜᱩ ᱨᱮ, ᱦᱮᱸ, ᱞᱟᱹᱭ ᱠᱤᱭᱟᱹᱧ ᱡᱮ ᱥᱟᱵᱚᱱ ᱨᱮᱱᱟᱜ ᱠᱟᱨᱠᱷᱟᱱᱟ ᱢᱮᱱᱟᱜ ᱛᱤᱧᱟᱹ᱾ ᱡᱟᱹᱯᱤᱫ ᱥᱟᱱᱟ ᱠᱮᱫ ᱢᱮ ᱫᱟᱜ ᱡᱚᱢ ᱛᱮᱜᱮ᱾ ᱦᱮᱸ᱾ ᱴᱷᱤᱠ ᱜᱮᱭᱟ, ᱪᱚᱞᱚ ᱵᱚᱱ ᱧᱮᱞ ᱞᱮᱜᱮ ᱦᱟᱸᱜ᱾ ᱱᱚᱣᱟ ᱡᱚᱵᱮ ᱦᱩᱭ ᱠᱟᱱᱟ, ᱢᱤᱫ ᱜᱷᱟᱹᱲᱤ ᱯᱚᱨ 5 ᱢᱤᱱᱤᱴ ᱜᱟᱱ ᱛᱟᱦᱮᱸ ᱠᱟᱛᱮᱫ ᱟᱫᱚ ᱵᱚᱱ ᱥᱟᱯᱷᱟᱭᱟ ᱦᱟᱸᱜ᱾ ᱥᱟᱯᱷᱟ ᱠᱟᱛᱮᱫ ᱪᱮᱫᱠᱟ ᱦᱟᱸᱜ ᱥᱟᱯᱷᱟᱜ ᱠᱟᱱᱟ, ᱪᱮᱫᱠᱟ ᱵᱟᱝ, ᱡᱷᱚᱛᱚ ᱰᱤᱴᱮᱞᱥ ᱦᱟᱸᱜ ᱧᱮᱞ ᱛᱟᱵᱚᱱ ᱯᱮ ᱦᱟᱸᱜ, ᱦᱮᱸ ᱥᱮ᱾ ᱟᱨ ᱱᱚᱣᱟ ᱵᱞᱚᱜ ᱨᱮ ᱛᱟᱦᱮᱱ ᱛᱟᱵᱚᱱ ᱯᱮ᱾ ᱟᱨ ᱜᱟᱛᱮ ᱠᱚ, ᱦᱚᱸᱜᱼᱚᱭ ᱱᱤᱛᱚᱜ ᱯᱮ ᱧᱮᱞ ᱮᱫᱟ, ᱦᱚᱸᱜᱼᱚᱭ ᱞᱤᱧ ᱛᱟᱲᱟᱢ ᱟᱠᱟᱫᱟ, ᱦᱮᱸ ᱥᱮ᱾ ᱟᱨ ᱦᱚᱸᱜᱼᱚᱭ ᱵᱟᱹᱞᱴᱤ ᱠᱚ ᱡᱟᱦᱟᱸ ᱨᱤᱴᱷᱟ ᱡᱚ ᱛᱮᱵᱚᱱ ᱥᱟᱯᱷᱟᱭ ᱞᱟᱹᱜᱤᱫ, ᱚᱱᱟ ᱦᱟᱸᱜ ᱟᱹᱜᱩ ᱛᱚᱨᱟ ᱦᱩᱭᱩᱜ ᱠᱟᱱᱟ᱾ ᱱᱚᱜᱼᱚᱭ ᱯᱮ ᱧᱮᱞ ᱮᱫᱟ, ᱵᱟᱹᱦᱩ ᱦᱟᱸᱜ ᱨᱤᱴᱷᱟᱹ ᱡᱚ ᱛᱮ ᱦᱟᱸᱜ ᱥᱟᱯᱷᱟᱭᱮᱫᱟ, ᱪᱮᱫᱠᱟ ᱥᱟᱯᱷᱟᱜ ᱠᱟᱱᱟ ᱚᱱᱟ ᱜᱮᱵᱚᱱ ᱧᱮᱞ ᱞᱮᱜᱮ, ᱦᱮᱸ ᱥᱮ᱾ ᱯᱩᱨᱟᱹ ᱥᱟᱯᱷᱟ ᱪᱟᱞᱟᱜ ᱠᱟᱱ ᱜᱮᱭᱟ ᱦᱟᱸᱜ, ᱧᱮᱞ ᱛᱟᱵᱚᱱ ᱯᱮ ᱦᱟᱸᱜ ᱪᱮᱫᱠᱟ ᱥᱟᱯᱷᱟᱜ ᱠᱟᱱᱟ ᱦᱟᱸᱜ᱾ ᱠᱟᱹᱴᱤᱡ ᱠᱚ ᱪᱟᱞᱟᱣ ᱠᱟᱛᱮ ᱦᱟᱸᱜ ᱩᱫᱩᱜ ᱟᱠᱚ ᱢᱮ, ᱦᱮᱸ ᱥᱮ, ᱪᱮᱫᱠᱟ ᱥᱟᱯᱷᱟ ᱟᱠᱟᱱᱟ᱾ ᱟᱨᱦᱚᱸ ᱰᱩᱵᱩᱡ ᱢᱮ ᱟᱨᱚ᱾ ᱟᱨ ᱱᱤᱨᱢᱟ ᱠᱷᱟᱱ ᱥᱮ ᱵᱟᱨ ᱫᱷᱟᱣ ᱯᱮ ᱫᱷᱟᱣ ᱰᱩᱵᱩᱡ ᱛᱮᱜᱮ ᱥᱮ ᱥᱟᱯᱷᱟ ᱩᱛᱟᱹᱨ ᱠᱚᱜᱼᱟ᱾ ᱱᱚᱣᱟ ᱠᱤᱱᱛᱩ ᱮᱛᱚ ᱵᱚᱦᱚᱲᱟ ᱡᱮ ᱯᱮ ᱯᱩᱱ ᱫᱷᱟᱣ ᱰᱩᱵᱩᱡ ᱦᱩᱭᱩᱜ ᱠᱟᱱ ᱨᱮᱦᱚᱸ ᱥᱮ ᱯᱷᱚᱛᱚ ᱜᱮ ᱵᱟᱝ ᱪᱟᱵᱟᱜ ᱠᱟᱱᱟ᱾ ᱢᱟᱱᱮ ᱛᱤᱱᱟᱹᱜ ᱜᱩᱱ ᱢᱮᱱᱟᱜ ᱟᱠᱟᱫ ᱛᱟᱭᱟ ᱛᱟᱦᱚᱞᱮ, ᱦᱮᱸ? ᱯᱩᱱ ᱫᱷᱟᱣ᱾ ᱟᱫᱚ ᱱᱤᱛᱚᱜ ᱯᱮ ᱧᱮᱞ ᱫᱟ ᱦᱟᱸᱜ, ᱱᱤᱛᱚᱜ ᱫᱚ ᱠᱚᱪᱞᱟᱣ ᱦᱩᱭᱩᱜ ᱠᱟᱱᱟ, ᱦᱮᱸ ᱥᱮ᱾ ᱟᱨ ᱠᱚᱪᱞᱟᱣ ᱠᱟᱛᱮ ᱵᱚᱱ ᱧᱮᱞ ᱞᱮᱜᱮ ᱛᱤᱱᱟᱹᱜ ᱥᱟᱯᱷᱟᱜ ᱠᱟᱱᱟ ᱦᱟᱸᱜ᱾ ᱚᱱᱟ ᱫᱚᱵᱚᱱ ᱧᱮᱞᱟ, ᱛᱚᱵᱮᱱᱟ ᱵᱚᱱ ᱵᱩᱡᱷᱟᱹᱣ ᱫᱟᱲᱮᱭᱟᱜᱼᱟ ᱡᱮ ᱛᱤᱱᱟᱹᱜ ᱥᱟᱯᱷᱟᱜ ᱠᱟᱱᱟ, ᱦᱮᱸ ᱥᱮ᱾ ᱥᱟᱯᱷᱟ ᱟᱠᱟᱱ ᱜᱮᱭᱟ, ᱚᱱᱟ ᱠᱚᱨᱮ ᱠᱟᱹᱢᱤ ᱠᱟᱹᱢᱤ ᱛᱮ ᱚᱱᱮ ᱟᱨᱟᱜ ᱜᱮ ᱤᱭᱟᱹ ᱞᱟᱴᱷᱟ ᱞᱮᱱᱟ᱾ ᱦᱩᱲᱩ ᱨᱚᱦᱚᱭ ᱛᱮ ᱤᱭᱟᱹ ᱠᱚ ᱞᱟᱴᱷᱟ ᱫᱟᱜ ᱩᱛᱟᱹᱨ ᱞᱮᱱᱟ ᱥᱮ? ᱫᱟᱜ ᱞᱮᱱᱟ, ᱪᱷᱟᱰᱟᱭᱮᱱᱟ᱾ ᱱᱤᱨᱢᱟ ᱛᱮᱠᱷᱟᱱ ᱵᱟᱝ ᱥᱟᱯᱷᱟ ᱠᱚᱜᱼᱟ᱾ ᱢᱟᱥᱮ, ᱢᱟᱥᱮ, ᱠᱚᱴᱟ ᱜᱚᱫ ᱠᱟᱜ ᱢᱮ ᱠᱟᱹᱴᱤᱡ᱾ ᱩᱱᱤ? ᱧᱮᱞ ᱫᱚ ᱵᱟᱹᱱᱩᱜ ᱠᱚᱴᱟ, ᱤᱭᱟᱹ ᱱᱚᱝᱠᱟ ᱯᱟᱥᱱᱟᱣ ᱜᱚᱫ ᱠᱟᱜ ᱢᱮ ᱠᱚᱞᱟᱨ ᱨᱮ ᱥᱟᱵ ᱠᱟᱛᱮ᱾ ᱵᱟᱨ ᱫᱷᱟᱨᱮ᱾ ᱦᱟᱯᱮ, ᱩᱫᱩᱜ ᱢᱮ ᱥᱤᱨᱟ᱾ ᱦᱚᱸᱜᱼᱚᱭ ᱜᱟᱛᱮ ᱠᱚ, ᱧᱮᱞ ᱫᱟᱯᱮ ᱛᱚ ᱛᱤᱱᱟᱹᱜ ᱪᱚᱠ ᱪᱚᱠ ᱥᱟᱯᱷᱟ ᱟᱠᱟᱱᱟ, ᱦᱚᱸᱜᱼᱚᱭ ᱯᱮ ᱧᱮᱞ ᱫᱟ, ᱦᱮᱸ ᱥᱮ? ᱦᱚᱸᱜᱼᱚᱭ ᱪᱮᱫᱠᱟ ᱯᱮ ᱧᱮᱞ ᱫᱟ, ᱤᱧ ᱫᱚ ᱥᱟᱯᱷᱟ ᱜᱮᱛᱚᱧ ᱧᱮᱞ ᱫᱟ ᱦᱟᱸᱜ, ᱥᱟᱯᱷᱟ ᱟᱠᱟᱱᱟ᱾ ᱦᱮᱸ ᱥᱮ, ᱱᱚᱣᱟ ᱛᱤᱱᱟᱹᱜ ᱫᱟᱜᱽ ᱛᱟᱦᱮᱸ ᱠᱟᱱᱟ, ᱛᱤᱱᱟᱹᱜ ᱱᱚᱨᱫᱚᱢᱟ ᱛᱟᱦᱮᱸ ᱠᱟᱱᱟ, ᱯᱩᱨᱟᱹ ᱪᱚᱠ ᱪᱚᱠ ᱥᱟᱯᱷᱟ ᱟᱠᱟᱱᱟ᱾ ᱯᱩᱨᱟᱹ ᱱᱤᱨᱢᱟ ᱞᱮᱠᱟ ᱜᱮ, ᱦᱮᱸ? ᱱᱤᱨᱢᱟ ᱠᱷᱚᱱ ᱦᱚᱸ ᱥᱟᱯᱷᱟ᱾ ᱱᱤᱨᱢᱟ ᱠᱷᱚᱱ ᱦᱚᱸ ᱵᱮᱥᱤ ᱥᱟᱯᱷᱟ ᱟᱠᱟᱱᱟ᱾ ᱟᱨᱚ ᱡᱩᱫᱤ ᱟᱯᱮ ᱚᱱᱟ ᱛᱮᱠᱮ ᱠᱟᱛᱮ ᱯᱮ ᱥᱟᱯᱷᱟᱭᱟ, ᱛᱟᱦᱚᱞᱮ ᱛᱚ ᱟᱹᱰᱤ ᱪᱮᱦᱨᱟ ᱜᱮ ᱥᱟᱯᱷᱟᱜᱼᱟ᱾